Hi everyone, welcome back to another video. So, ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱚ, ᱱᱤᱛᱚᱜ ᱟᱞᱮ ᱞᱮ ᱪᱟᱞᱟᱜ ᱠᱟᱱᱟ ᱵᱷᱤᱰᱤᱭᱳ ᱥᱩᱴ᱾ ᱛᱚ, ᱦᱚᱞᱟ ᱛᱟᱦᱮᱱ ᱡᱟᱦᱟᱸ ᱟᱫᱷᱟ ᱤᱱᱠᱚᱢᱯᱞᱤᱴ ᱨᱮ ᱛᱟᱦᱮᱸ ᱠᱟᱱᱟ, ᱯᱨᱳᱜᱨᱮᱥᱤᱝ ᱨᱮ ᱦᱮᱱᱟᱜᱼᱟ, ᱛᱚ ᱚᱱᱟ ᱱᱟᱦᱟᱜ ᱞᱮ ᱥᱩᱴᱟ᱾ ᱮᱠᱪᱩᱭᱮᱞᱤ ᱛᱮᱦᱮᱧ ᱦᱚᱸ ᱵᱟᱭ ᱪᱟᱵᱟᱜᱼᱟ, ᱟᱨ ᱚᱰᱚᱠ ᱵᱟᱲᱟ ᱟᱠᱟᱱᱟᱞᱮ᱾ ᱛᱚ ᱞᱤᱰ ᱠᱮᱨᱮᱠᱴᱚᱨ ᱨᱮ ᱡᱟᱦᱟᱸᱭ ᱦᱮᱱᱟᱭ, ᱩᱱᱤ ᱜᱮ ᱛᱟᱞᱮ ᱵᱟᱭ ᱦᱮᱡ ᱟᱠᱟᱱᱟ᱾ ᱛᱚ ᱩᱱᱤ ᱦᱮᱡ ᱞᱮᱱᱠᱷᱟᱱ ᱠᱚᱱᱴᱤᱱᱤᱭᱩ ᱪᱟᱹᱞᱩᱜᱼᱟ, ᱟᱨ ᱡᱚᱛᱚ ᱱᱟᱦᱟᱜ ᱯᱟᱨᱴᱱᱟᱨ ᱠᱚᱠᱚ ᱦᱮᱡ ᱪᱟᱵᱟ ᱟᱠᱟᱱᱟ᱾ ᱵᱟᱫ ᱵᱟᱹᱠᱤ ᱦᱮᱱᱟᱜ ᱵᱟᱲᱟ ᱠᱚᱣᱟ, ᱟᱹᱣᱨᱤ ᱠᱚ ᱥᱮᱴᱮᱨᱚᱜᱼᱟ᱾ ᱛᱚ ᱩᱱᱠᱩ ᱠᱚ ᱦᱮᱡ ᱞᱮᱱᱠᱷᱟᱱ ᱟᱨᱦᱚᱸ ᱥᱴᱟᱨᱴ ᱦᱩᱭᱩᱜᱼᱟ᱾ ᱛᱚ ᱫᱮᱞᱟ ᱢᱟᱲᱟᱝ ᱥᱮᱫ ᱠᱚᱱᱴᱤᱱᱤᱭᱩ ᱧᱮᱞ ᱯᱮ᱾ ᱟᱨ ᱦᱚᱞᱟᱱᱟᱜ ᱛᱟᱦᱮᱱ ᱤᱱᱴᱨᱳ ᱜᱤᱧ ᱮᱢ ᱞᱮᱜᱼᱟ ᱵᱷᱤᱰᱤᱭᱳ ᱵᱷᱞᱚᱜ ᱞᱟᱹᱜᱤᱫ ᱛᱮ, ᱵᱟᱴ ᱤᱱᱴᱨᱳ ᱮᱢ ᱠᱟᱛᱮ ᱪᱟᱵᱟᱭᱮᱱᱟ ᱵᱷᱟᱹᱭ, ᱫᱟᱜ ᱠᱮᱜᱼᱟᱭ, ᱰᱤᱥᱴᱟᱨᱵ ᱠᱮᱫ ᱞᱮ᱾ ᱛᱟᱭᱚᱢ ᱢᱟ ᱫᱟᱜ ᱠᱮᱫ ᱠᱷᱟᱱᱮ ᱥᱩᱴ ᱵᱟᱞᱮ ᱥᱩᱴ ᱟᱞᱮ ᱢᱮᱱ ᱠᱮᱜᱼᱟ᱾ ᱪᱚᱞᱚ ᱱᱤᱛᱚᱜ ᱠᱚᱥᱴᱤᱭᱩᱢ ᱠᱚ ᱱᱟᱦᱟᱜ ᱚᱠᱟ ᱨᱮᱞᱮ ᱫᱚᱦᱚ ᱟᱠᱟᱜᱼᱟ, ᱪᱮᱫ ᱞᱮᱠᱟ ᱠᱚᱥᱴᱤᱭᱩᱢ ᱠᱚ ᱰᱤᱡᱟᱭᱤᱱ ᱟᱠᱟᱱᱟ, ᱚᱱᱟ ᱠᱚ ᱠᱟᱹᱴᱤᱡ ᱧᱮᱞ ᱧᱚᱜ ᱯᱮ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱡᱟᱦᱟᱸ ᱛᱤᱱᱟᱹᱜ ᱱᱟᱦᱟᱜ ᱥᱩᱴᱤᱝ ᱵᱷᱤᱰᱤᱭᱳ ᱠᱚ ᱛᱟᱦᱮᱸ ᱠᱚᱜᱼᱟ, ᱛᱚ ᱚᱱᱟ ᱠᱚᱨᱮᱱᱟᱜ ᱠᱞᱤᱯ ᱠᱚ ᱱᱟᱦᱟᱜ ᱠᱤᱪᱷᱩ ᱫᱮᱠᱷᱟᱣ ᱧᱚᱜ ᱟᱯᱮᱭᱟᱞᱮ᱾ ᱟᱨ ᱮᱱᱡᱚᱭ ᱯᱮ ᱛᱟᱵᱚᱱ, ᱡᱟᱦᱟᱸ ᱵᱷᱤᱰᱤᱭᱳ ᱱᱟᱦᱟᱜ ᱞᱮ ᱵᱮᱱᱟᱣᱟ, ᱚᱱᱟ ᱦᱚᱸ ᱵᱮᱥ ᱫᱷᱟᱨᱟ ᱧᱮᱞ ᱯᱮ, ᱵᱮᱥ ᱫᱷᱟᱨᱟ ᱥᱟᱯᱳᱨᱴ ᱮᱢᱚᱜ ᱯᱮ, ᱤᱱᱟᱹᱠᱷᱟᱱ ᱱᱚᱝᱠᱟ ᱜᱮ ᱟᱨᱦᱚᱸ ᱡᱟᱹᱥᱛᱤ ᱠᱚᱱᱴᱤᱱᱤᱭᱩ ᱵᱷᱤᱰᱤᱭᱳ ᱞᱮ ᱵᱮᱱᱟᱣᱟ᱾ ᱛᱚ ᱟᱯᱮᱭᱟᱜ ᱥᱟᱯᱳᱨᱴ ᱡᱩᱫᱤ ᱛᱟᱦᱮᱱᱟ, ᱫᱤᱱ ᱜᱮ ᱠᱚᱱᱴᱤᱱᱤᱭᱩ ᱞᱮ ᱪᱟᱹᱞᱩ ᱠᱟᱜᱼᱟ ᱛᱟᱵᱚᱱ᱾ ᱴᱟᱨᱜᱮᱴ ᱱᱟᱦᱟᱜ ᱚᱱᱟ ᱵᱷᱤᱰᱤᱭᱳ ᱨᱮ ᱛᱟᱦᱮᱱ ᱠᱟᱱᱟ ᱱᱚᱨᱢᱟᱞ ᱜᱮ 1000 ᱞᱟᱭᱤᱠ᱾ ᱚᱱᱟ ᱡᱟᱦᱟᱱᱟᱜ ᱵᱷᱤᱰᱤᱭᱳ ᱞᱮ ᱵᱮᱱᱟᱣᱮᱫᱼᱟ, ᱚᱱᱟ ᱞᱟᱹᱜᱤᱫ ᱛᱮ 1000 ᱞᱟᱭᱤᱠ ᱫᱚᱨᱠᱟᱨ᱾ ᱛᱚ ᱱᱚᱣᱟ ᱵᱷᱤᱛᱟᱹᱨ ᱨᱮ ᱱᱟᱦᱟᱜ ᱦᱮᱱᱟᱜᱼᱟ ᱠᱚᱥᱴᱤᱭᱩᱢ ᱠᱚ ᱱᱟᱦᱟᱜ ᱱᱚᱰᱮ ᱞᱮ ᱫᱚᱦᱚ ᱦᱚᱴᱚ ᱟᱠᱟᱜᱼᱟ, ᱦᱚᱞᱟ ᱫᱟᱜ ᱠᱮᱜᱼᱟᱭ ᱪᱮ, ᱚᱱᱟ ᱦᱤᱥᱟᱹᱵ ᱛᱮ᱾ ᱛᱚ ᱯᱩᱨᱟᱹ ᱰᱤᱡᱟᱭᱤᱱ ᱫᱩᱣᱟᱹᱨ ᱥᱮᱫ ᱛᱮ ᱵᱟᱝ ᱵᱚᱞᱚ ᱠᱟᱛᱮ ᱡᱷᱚᱨᱠᱟ ᱥᱮᱫ ᱛᱮ ᱛᱟᱞᱮ ᱠᱚ ᱵᱚᱞᱚᱱ ᱠᱟᱱᱟ ᱦᱤᱨᱳ ᱠᱚ᱾ ᱠᱚᱥᱴᱤᱭᱩᱢ, ᱚᱱᱮ ᱢᱤᱫᱴᱮᱱ ᱠᱚᱥᱴᱤᱭᱩᱢ ᱡᱟᱦᱟᱸ ᱯᱮ ᱧᱮᱞ ᱫᱟᱲᱮᱭᱟᱜ ᱠᱟᱱᱟ ᱥᱮ, ᱤᱭᱮᱞᱳ ᱠᱟᱞᱟᱨ, ᱵᱟᱥ ᱚᱱᱟ ᱢᱤᱫᱴᱮᱱ ᱠᱚᱥᱴᱤᱭᱩᱢ ᱠᱟᱱᱟ ᱱᱟᱦᱟᱜ᱾ ᱟᱨ ᱦᱟᱱᱮ ᱢᱤᱫᱴᱮᱱ ᱡᱟᱦᱟᱸ ᱧᱮᱞᱚᱜ ᱠᱟᱱᱟ ᱯᱩᱨᱟᱹ ᱡᱚᱝᱜᱚᱞ ᱥᱴᱟᱭᱤᱞ᱾ ᱛᱚ ᱪᱚᱞᱚ, ᱟᱨ ᱦᱮᱡ ᱞᱮᱱ ᱜᱮᱠᱚ ᱠᱚᱲᱟ ᱠᱚ, ᱟᱨ ᱰᱤᱥᱠᱟᱥ ᱵᱟᱲᱟ ᱠᱟᱛᱮ ᱟᱨᱦᱚᱸ ᱵᱚᱱ ᱥᱴᱟᱨᱴᱟ᱾ ᱛᱚ ᱱᱚᱜᱼᱚᱭ ᱛᱟᱵᱚᱱ ᱡᱟᱦᱟᱸ ᱯᱮ ᱧᱮᱞᱮᱫᱼᱟ, ᱱᱚᱣᱟ ᱫᱚ ᱠᱚᱥᱴᱤᱭᱩᱢ ᱠᱟᱱᱟ, ᱤᱭᱮᱞᱳ, ᱟᱨ ᱱᱚᱣᱟ ᱵᱚᱨᱟ ᱛᱮᱞᱮ ᱵᱮᱱᱟᱣ ᱟᱠᱟᱫᱼᱟ, ᱵᱚᱨᱟ ᱜᱮᱫ ᱠᱟᱛᱮ, ᱟᱨ ᱱᱚᱣᱟ ᱫᱚ ᱱᱟᱹᱲᱤ᱾ ᱱᱚᱸᱰᱮ ᱟᱹᱰᱤ ᱰᱷᱮᱨ ᱦᱮᱱᱟᱜᱼᱟ, ᱱᱚᱸᱰᱮ ᱦᱚᱸ ᱟᱹᱰᱤ ᱰᱷᱮᱨ ᱦᱮᱱᱟᱜᱼᱟ᱾ ᱛᱚ ᱱᱩᱠᱩ ᱠᱚᱫᱚ ᱵᱟᱪᱪᱟ ᱯᱟᱹᱴᱤ ᱞᱮ ᱢᱮᱥᱟ ᱧᱚᱜ ᱟᱠᱟᱫ ᱠᱚᱣᱟ ᱵᱷᱤᱰᱤᱭᱳ ᱨᱮ, ᱟᱨ ᱡᱚᱛᱚ ᱜᱮ ᱤᱱᱴᱟᱨᱮᱥᱴᱮᱰ ᱦᱮᱱᱟᱜᱼᱟ᱾ ᱟᱠᱚ ᱠᱚ ᱵᱷᱟᱹᱵᱤᱭᱮᱫᱼᱟ ᱪᱮ ᱟᱞᱮ ᱵᱷᱤᱰᱤᱭᱳ ᱨᱮᱞᱮ ᱛᱟᱦᱮᱱ ᱠᱷᱟᱱ ᱞᱮ ᱫᱮᱠᱷᱟᱣ ᱟᱠᱚᱣᱟ, ᱱᱚᱣᱟ ᱟᱞᱮ ᱵᱷᱤᱰᱤᱭᱳ ᱱᱚᱣᱟ ᱵᱷᱤᱛᱟᱹᱨ ᱨᱮ ᱦᱮᱱᱟᱜ ᱞᱮᱭᱟ ᱢᱮᱱᱛᱮ ᱦᱚᱸ, ᱚᱱᱟ ᱦᱤᱥᱟᱹᱵ ᱛᱮ ᱤᱱᱴᱟᱨᱮᱥᱴᱮᱰ ᱦᱮᱱᱟᱜ ᱠᱚᱣᱟ᱾ ᱟᱨ ᱱᱚᱜᱼᱚᱭ ᱱᱚᱣᱟ ᱡᱟᱦᱟᱸ ᱵᱤᱨ ᱧᱮᱞᱚᱜ ᱠᱟᱱᱟ ᱱᱟᱦᱟᱜ, ᱛᱚ ᱱᱚᱣᱟ ᱵᱤᱨ ᱛᱟᱞᱟ ᱥᱮᱫ ᱨᱮᱜᱮ ᱱᱟᱦᱟᱜ ᱥᱩᱴ ᱦᱩᱭᱩᱜᱼᱟ᱾ ᱢᱟᱲᱟᱝ ᱫᱷᱟᱣ ᱦᱚᱸ ᱱᱚᱝᱠᱟᱱᱟᱜ ᱵᱤᱨ ᱨᱮᱜᱮ ᱛᱟᱦᱮᱱ ᱢᱤᱫᱴᱮᱡ ᱥᱚᱨᱴ ᱯᱷᱤᱞᱢ ᱞᱮ ᱥᱩᱴ ᱞᱮᱜᱼᱟ, ᱛᱚ ᱚᱱᱟ ᱫᱚ ᱮᱠᱪᱩᱭᱮᱞᱤ ᱩᱱᱟᱹᱜ ᱵᱮᱥ ᱵᱟᱭ ᱦᱩᱭ ᱟᱠᱟᱱᱟ᱾ ᱯᱷᱤᱨ ᱵᱷᱤ ᱡᱟᱦᱟᱸ ᱞᱮ ᱮᱢ ᱞᱮᱜᱼᱟ ᱛᱟᱦᱮᱱ ᱵᱮᱥᱴ, ᱟᱞᱮ ᱱᱟᱣᱟ ᱦᱚᱲ ᱦᱤᱥᱟᱹᱵ ᱛᱮ ᱵᱟᱞᱮ ᱵᱮᱱᱟᱣ ᱵᱟᱲᱟ ᱟᱠᱟᱫ ᱵᱷᱤᱰᱤᱭᱳ ᱠᱚᱢᱟ, ᱛᱚ ᱯᱷᱮᱥ ᱨᱮᱱᱟᱜ ᱮᱠᱥᱯᱨᱮᱥᱚᱱ ᱦᱚᱸ ᱵᱮᱥ ᱵᱟᱭ ᱛᱟᱦᱮᱱ ᱠᱟᱱᱟ, ᱟᱨ ᱰᱟᱭᱞᱚᱜᱽ ᱦᱚᱸ ᱴᱷᱤᱠ ᱛᱮ ᱵᱟᱞᱮ ᱢᱮᱱ ᱫᱟᱲᱮᱭᱟᱜ ᱠᱟᱱᱟ, ᱮᱠᱥᱚᱱ ᱥᱤᱱ ᱦᱚᱸ ᱵᱮᱥ ᱛᱮ ᱵᱟᱞᱮ ᱠᱚᱨᱟᱣ ᱫᱟᱲᱮᱭᱟᱜ ᱠᱟᱱᱟ᱾ और क्या ही कर सकते हैं। ᱛᱚ ᱟᱨ ᱢᱤᱫᱴᱮᱡ ᱛᱟᱞᱮ ᱞᱤᱰ ᱠᱮᱨᱮᱠᱴᱟᱨ ᱥᱮᱱ ᱟᱠᱟᱱᱟ ᱠᱟᱹᱢᱤ ᱥᱮᱫ, ᱢᱟᱱᱮ ᱰᱤᱭᱩᱴᱤ ᱟᱡᱟᱜ ᱯᱟᱨᱥᱚᱱᱟᱞ ᱠᱟᱹᱢᱤ ᱨᱮ ᱦᱮᱱᱟᱭᱟ᱾ ᱛᱚ ᱩᱱᱤ ᱦᱮᱡ ᱮᱱ ᱠᱷᱟᱱᱮ ᱥᱩᱴ ᱱᱟᱦᱟᱜ ᱥᱴᱟᱨᱴ ᱩᱛᱟᱹᱨ ᱦᱩᱭᱩᱜᱼᱟ, ᱵᱟᱠᱷᱟᱱ ᱦᱚᱞᱟ ᱞᱮᱠᱟ ᱟᱨᱦᱚᱸ ᱫᱟᱜ ᱠᱚ ᱱᱟᱦᱟᱜ ᱦᱤᱡᱩᱜᱼᱟ, ᱟᱨᱦᱚᱸ ᱵᱟᱠᱷᱟᱱ ᱟᱹᱰᱤ ᱢᱩᱥᱠᱤᱞ ᱵᱩᱡᱷᱟᱹᱜᱼᱟ᱾ ᱛᱚ ᱤᱧᱟᱹᱜ ᱵᱷᱤᱰᱤᱭᱳ ᱢᱟ ᱱᱟᱦᱟᱜ ᱟᱹᱰᱤ ᱫᱤᱱ ᱯᱚᱨᱮ ᱦᱤᱡᱩᱜ ᱠᱟᱱᱟ ᱤᱧᱟᱹᱜ ᱪᱮᱱᱮᱞ ᱨᱮ᱾ ᱱᱚᱝᱠᱟ ᱜᱮ ᱱᱟᱦᱟᱜ ᱡᱟᱦᱟᱸ ᱛᱤᱱᱟᱹᱜ ᱵᱷᱤᱰᱤᱭᱳ ᱠᱚᱞᱮ ᱥᱩᱴ ᱵᱟᱲᱟᱭᱟ, ᱥᱚᱨᱴ ᱵᱷᱤᱰᱤᱭᱳ ᱠᱚ, ᱛᱚ ᱚᱱᱟ ᱨᱮᱱᱟᱜ ᱠᱞᱤᱯᱥ ᱠᱚ ᱡᱟᱦᱟᱸ ᱵᱮᱱᱟᱣ ᱨᱮᱱᱟᱜ ᱛᱟᱦᱮᱱᱟ, ᱛᱚ ᱥᱩᱴᱤᱝ ᱵᱷᱤᱰᱤᱭᱳ ᱠᱚ ᱱᱟᱦᱟᱜ ᱛᱟᱦᱮᱸ ᱠᱚᱜᱼᱟ᱾ ᱟᱨ ᱟᱞᱮ ᱚᱠᱟ ᱞᱮᱠᱟ ᱞᱮ ᱤᱱᱡᱚᱭᱮᱜᱼᱟ, ᱮᱱᱴᱟᱨᱴᱮᱱᱢᱮᱱᱴ ᱪᱟᱹᱞᱩ ᱟᱠᱟᱱᱟ ᱱᱟᱦᱟᱜ, ᱛᱚ ᱚᱱᱟ ᱠᱚᱦᱚᱸ ᱱᱟᱦᱟᱜ ᱟᱯᱮ ᱧᱮᱞ ᱯᱮ ᱛᱟᱵᱚᱱ ᱟᱨ ᱥᱟᱯᱳᱨᱴ ᱮᱢᱚᱜ ᱯᱮ ᱡᱟᱦᱟᱸ ᱵᱷᱤᱰᱤᱭᱳ ᱠᱚᱞᱮ ᱵᱮᱱᱟᱣᱟ ᱚᱱᱟ ᱠᱚᱨᱮ ᱦᱚᱸ᱾ ᱟᱨ ᱡᱟᱦᱟᱸ ᱵᱷᱤᱰᱤᱭᱳ ᱱᱟᱦᱟᱜ ᱞᱮ ᱵᱮᱱᱟᱣᱮᱜᱼᱟ ᱚᱱᱟ ᱫᱚ ᱱᱟᱦᱟᱜ MS Film Production YouTube channel ᱨᱮᱞᱮ ᱟᱯᱞᱳᱰᱟ᱾ ᱛᱚ ᱟᱯᱮ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱮᱸᱰᱮᱠᱷᱟᱱ ᱚᱱᱟ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱤᱧᱟᱹᱜ ᱡᱟᱦᱟᱸ ᱪᱮᱱᱮᱞ ᱦᱚᱸ ᱦᱮᱱᱟᱜᱼᱟ, ᱛᱚ ᱚᱱᱟ ᱪᱮᱱᱮᱞ ᱦᱚᱸ ᱛᱟᱵᱚᱱ ᱥᱟᱵᱥᱠᱨᱟᱭᱤᱵ ᱯᱮ᱾ ᱟᱵᱚᱣᱟᱜ ᱢᱚᱱᱤᱴᱟᱭᱤᱡᱽ ᱫᱚᱨᱠᱟᱨᱟ ᱵᱷᱟᱭ, ᱪᱮᱫᱟᱜ ᱥᱮ ᱠᱟᱹᱴᱤᱡ ᱢᱮᱦᱱᱚᱛ ᱞᱮᱠᱷᱟᱱ ᱠᱤᱪᱷᱤ ᱚᱸᱰᱮ ᱠᱷᱚᱱᱟᱜ ᱧᱟᱢᱚᱜᱼᱟ ᱮᱱᱟᱝ ᱥᱮ ᱯᱨᱚᱯᱷᱤᱴ ᱞᱮᱠᱟᱢ ᱵᱩᱡᱷᱟᱹᱣᱟ, ᱥᱮ ᱪᱮᱫ ᱮᱢ ᱢᱮᱱᱮᱫᱼᱟ? ᱦᱳᱭ ᱪᱮ ᱵᱟᱝ? ᱦᱳᱭ᱾ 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 ᱴᱷᱤᱠ᱾ ᱱᱩᱭ ᱢᱤᱫᱴᱮᱡ ᱠᱚᱲᱟ ᱛᱟᱞᱮ ᱯᱮ ᱧᱮᱞᱮ ᱠᱟᱱᱟ, ᱡᱚᱛᱚ ᱱᱟᱦᱟᱜ ᱦᱮᱱᱟᱜ ᱠᱚᱣᱟ ᱴᱤᱢ᱾ ᱵᱟᱥ᱾ ᱟᱨ ᱵᱷᱤᱰᱤᱭᱳ ᱨᱤᱱᱤᱡ ᱠᱮᱢᱮᱨᱟᱢᱮᱱ ᱛᱟᱞᱮ ᱱᱩᱭ᱾ ᱯᱩᱨᱟᱹ ᱯᱨᱚᱯᱷᱮᱥᱚᱱᱟᱞ ᱠᱮᱢᱮᱨᱟᱭᱮᱜᱼᱟ᱾ ᱦᱳᱭ᱾ ᱦᱟᱭᱟᱨ ᱟᱠᱟᱫ ᱯᱮ ᱞᱟᱹᱭ ᱯᱮ, ᱟᱨ ᱯᱩᱭᱥᱟᱹ ᱱᱟᱦᱟᱜ ᱤᱫᱤᱭᱟ ᱛᱟᱵᱚᱱ 1000 ᱴᱟᱠᱟ ᱰᱮᱞᱤ᱾ ᱠᱚᱱᱴᱟᱠᱴ ᱱᱟᱢᱵᱟᱨ ᱠᱚ ᱫᱚᱨᱠᱟᱨ᱾ ᱠᱚᱱᱴᱟᱠᱴ ᱯᱮ᱾ ᱟᱨ ᱱᱩᱠᱩ ᱠᱚᱫᱚ ᱡᱚᱛᱚ ᱟᱵᱚᱨᱮᱱ ᱯᱟᱨᱴᱤ ᱠᱟᱱᱟ ᱠᱚ, ᱵᱟᱪᱪᱟ ᱯᱟᱨᱴᱤ᱾ ᱚᱞᱚᱜ ᱴᱟᱭᱤᱢ ᱨᱮᱫᱚ ᱥᱴᱩᱰᱮᱱᱴ ᱟᱨ ᱫᱟᱬᱟᱱ ᱴᱟᱭᱤᱢ ᱨᱮᱫᱚ ᱯᱟᱨᱴᱤ᱾ ᱴᱷᱤᱠ ᱜᱮᱭᱟ ᱛᱟᱦᱚᱞᱮ᱾ ᱮᱠᱪᱩᱭᱮᱞᱤ ᱞᱳᱠᱮᱥᱚᱱ ᱛᱟᱞᱮ ᱱᱚᱜᱼᱚ ᱱᱚᱛᱮ ᱨᱮ ᱦᱮᱱᱟᱜᱼᱟ ᱱᱟᱦᱟᱜ, ᱵᱷᱤᱛᱨᱤ ᱨᱮ ᱦᱟᱱᱛᱮ᱾ ᱛᱚ ᱜᱟᱡᱟᱲ ᱨᱮᱜᱮ ᱦᱮᱱᱟᱜᱼᱟ, ᱪᱮᱫᱟᱜ ᱥᱮ ᱡᱚᱝᱜᱚᱞ ᱥᱴᱟᱭᱤᱞ ᱞᱮ ᱥᱩᱴ ᱮᱜᱼᱟ᱾ ᱟᱨ ᱢᱟᱲᱟᱝ ᱫᱷᱟᱣ ᱞᱮ ᱥᱩᱴ ᱞᱮᱜᱼᱟ, ᱚᱱᱟ ᱦᱚᱸ ᱱᱚᱣᱟ ᱞᱳᱠᱮᱥᱚᱱ ᱨᱮ ᱟᱫᱷᱟ, ᱟᱨ ᱢᱤᱫᱴᱮᱡ ᱫᱚ ᱟᱨ ᱢᱤᱫᱴᱮᱡ ᱞᱳᱠᱮᱥᱚᱱ ᱨᱮᱞᱮ ᱥᱩᱴ ᱞᱮᱜᱼᱟ ᱛᱟᱦᱮᱸᱫ᱾ ᱛᱚ ᱚᱱᱟ ᱵᱷᱤᱰᱤᱭᱳ ᱢᱟ ᱩᱱᱟᱹᱜ ᱵᱮᱥ ᱵᱟᱭ ᱦᱩᱭ ᱞᱮᱱᱟ, ᱯᱟᱨ ᱵᱷᱤᱭᱩᱡᱽ ᱪᱟᱞᱟᱣ ᱟᱠᱟᱱ ᱜᱮᱭᱟ, ᱠᱳᱭ ᱵᱟᱛ ᱱᱟᱦᱤ, ᱴᱷᱤᱠ ᱜᱮᱭᱟ᱾ ᱛᱚ ᱱᱮᱠᱥᱴ ᱱᱟᱦᱟᱜ ᱚᱱᱟ ᱪᱮᱱᱮᱞ ᱨᱮᱜᱮ ᱞᱮ ᱟᱯᱞᱳᱰᱮᱜᱼᱟ, ᱟᱯᱮ ᱧᱮᱞ ᱯᱮ᱾ ᱛᱚ ᱫᱮᱞᱟ ᱢᱟᱲᱟᱝ ᱥᱮᱫ ᱥᱮᱱ ᱦᱩᱭᱩᱜᱼᱟ, ᱛᱟᱨᱯᱚᱨᱮ ᱵᱚᱱ ᱧᱟᱯᱟᱢᱟ᱾ ᱛᱚ ᱯᱷᱟᱭᱱᱟᱞᱤ ᱛᱟᱵᱚᱱ ᱥᱴᱟᱨᱴ ᱮᱱᱟ ᱟᱵᱚᱣᱟᱜ ᱛᱮᱦᱮᱧᱟᱜ ᱵᱷᱤᱰᱤᱭᱳ ᱥᱩᱴ ᱨᱮᱱᱟᱜ ᱡᱟᱨᱱᱤ᱾ ᱟᱨ ᱠᱚᱥᱴᱤᱭᱩᱢ ᱠᱚ ᱱᱟᱦᱟᱜ ᱠᱚ ᱟᱹᱜᱩ ᱠᱮᱜᱼᱟ, ᱞᱤᱰ ᱠᱮᱨᱮᱠᱴᱟᱨ ᱦᱚᱸ ᱛᱟᱞᱮ ᱦᱮᱡ ᱮᱱᱟᱭ᱾ ᱟᱨ ᱰᱟᱭᱞᱚᱜᱽ ᱱᱟᱦᱟᱜ ᱚᱠᱟ ᱞᱮᱠᱟᱭ ᱮᱢᱟ, ᱟᱯᱮ ᱱᱟᱦᱟᱜ ᱧᱮᱞ ᱯᱮ ᱛᱟᱵᱚᱱ᱾ ᱯᱩᱨᱟᱹ ᱪᱟᱠᱟᱪᱟᱠ ᱫᱷᱩᱛᱤ ᱯᱷᱟᱲᱠᱮ ᱨᱩᱢᱟᱞ ᱜᱚᱫ ᱠᱟᱜᱼᱟᱭ᱾ ᱟᱡᱟᱜ ᱰᱟᱭᱞᱚᱜᱽ ᱜᱮ ᱰᱷᱮᱨ ᱢᱮᱱᱟᱜ ᱛᱟᱵᱚᱱ᱾ ᱴᱷᱤᱠᱟ, ᱧᱮᱞ ᱯᱮ᱾ ᱟᱨ ᱠᱚᱥᱴᱤᱭᱩᱢ ᱱᱚᱜᱼᱚᱭ ᱱᱚᱸᱰᱮ ᱱᱟᱦᱟᱜ ᱱᱤᱛᱚᱜ ᱦᱮᱱᱟᱜᱼᱟ ᱟᱨ ᱪᱟᱹᱞᱩ ᱟᱠᱟᱱᱟ ᱱᱟᱦᱟᱜ᱾ ᱢᱟᱱᱮ ᱤᱧᱟᱹᱜ ᱫᱚ ᱚᱠᱟ ᱠᱟᱱᱟ? ᱤᱧᱟᱹᱜ ᱯᱟᱞᱮ ᱦᱟᱱᱮ ᱱᱟᱱᱟ᱾ ᱟᱪᱪᱷᱟ, ᱱᱚᱜᱼᱚᱭ ᱱᱚᱣᱟ ᱛᱟᱵᱚᱱ ᱤᱧᱟᱹᱜ ᱠᱟᱱᱟ᱾ ᱱᱚᱣᱟ ᱦᱚᱨᱚᱜ ᱟᱛᱮ ᱴᱨᱟᱱᱥᱯᱷᱚᱨᱢᱮᱥᱚᱱ ᱦᱟᱸᱜ ᱫᱮᱠᱷᱟᱣ ᱦᱩᱭᱩᱜᱼᱟ, ᱚᱠᱟ ᱞᱮᱠᱟ ᱱᱚᱣᱟ ᱯᱚᱨᱮ᱾ ᱟᱨ ᱚᱱᱟ ᱥᱟᱶᱛᱮ ᱦᱮᱱᱟᱜᱼᱟ ᱚᱱᱟ ᱱᱟᱹᱲᱤ, ᱱᱟᱹᱲᱤ ᱫᱚ ᱦᱩᱭᱩᱜ ᱠᱟᱱᱟ ᱤᱭᱟᱹ, ᱢᱟᱞᱟ᱾ ᱟᱨ ᱱᱟᱦᱟᱜ ᱡᱚᱝᱜᱚᱞ ᱥᱴᱟᱭᱤᱞ ᱱᱟᱦᱟᱜ ᱠᱤᱪᱷᱩ ᱞᱮ ᱴᱨᱟᱭ ᱟᱠᱟᱫᱼᱟ, ᱰᱤᱯᱷᱟᱨᱮᱱᱴ ᱦᱚᱲ ᱠᱷᱚᱡᱟᱜ ᱠᱟᱹᱴᱤᱡ᱾ ᱟᱨ ᱮᱠᱴᱤᱝ ᱠᱚᱜᱮ ᱱᱟᱦᱟᱜ ᱮᱠᱴᱤᱝ ᱞᱮᱵᱮᱞ ᱜᱮ ᱛᱟᱞᱮ ᱠᱚᱢ ᱧᱚᱜᱼᱟ᱾ ᱚᱱᱟ ᱠᱚ ᱡᱩᱫᱤ ᱴᱷᱤᱠ ᱮᱱᱟ, ᱤᱱᱟᱹ ᱠᱷᱟᱱ ᱯᱩᱨᱟᱹ ᱯᱨᱚᱯᱷᱮᱥᱚᱱᱟᱞ ᱦᱩᱭᱩᱜᱼᱟ᱾ ᱛᱚ ᱯᱷᱟᱥᱴ ᱫᱚ ᱱᱟᱦᱟᱜ ᱱᱤᱝᱠᱟᱹ ᱜᱮ ᱪᱟᱹᱞᱩ ᱦᱩᱭᱩᱜᱼᱟ, ᱛᱟᱨᱯᱚᱨᱮ ᱵᱟᱹᱭ ᱵᱟᱹᱭ ᱛᱮ ᱱᱟᱦᱟᱜ ᱰᱷᱮᱨ ᱤᱫᱤᱜᱼᱟ᱾ ᱞᱟᱴᱷᱤ ᱪᱟᱭ᱾ ᱵᱟᱠᱨᱟ ᱟᱢᱟᱜ ᱫᱮ᱾ ᱱᱚᱝᱠᱟᱱᱟᱜ ᱠᱩᱲᱤ ᱠᱚ ᱵᱟᱥ᱾ ᱠᱚᱥᱴᱤᱭᱩᱢ, ᱠᱚᱥᱴᱤᱭᱩᱢ ᱧᱮᱞ ᱢᱮ ᱰᱤᱡᱟᱭᱤᱱ᱾ ᱦᱟᱭ ᱥᱟᱵ, ᱚᱱᱟᱜᱮ, ᱚᱱᱟᱜᱮ, ᱚᱱᱟᱜᱮ᱾ ᱚᱱᱟ ᱠᱚᱥᱴᱤᱭᱩᱢ ᱜᱮ ᱱᱚᱝᱠᱟᱱᱟ᱾ ᱵᱟᱥ, ᱱᱤᱱᱟᱹᱜ ᱜᱮ ᱱᱟᱦᱟᱜ ᱛᱟᱵᱚᱱ ᱴᱤᱢ ᱫᱚ᱾ ᱟᱨ ᱱᱩᱠᱩ ᱵᱟᱡᱽᱲᱟ ᱯᱟᱹᱴᱤ ᱵᱚᱲᱦᱮ ᱛᱮ, ᱱᱩᱠᱩ ᱠᱷᱟᱹᱞᱤ ᱜᱮ ᱯᱟᱹᱪᱷᱞᱟᱹ ᱨᱮᱠᱚ ᱛᱟᱦᱮᱸ ᱠᱚᱜ ᱠᱟᱱᱟ ᱟᱨ ᱢᱟᱲᱟᱝ ᱨᱮᱠᱚ ᱦᱤᱡᱩᱜ ᱠᱟᱱᱟ᱾ ᱮᱠᱴᱤᱝ ᱱᱟᱢᱚᱨ ᱪᱮᱫ ᱢᱮᱱ ᱨᱮᱱᱟᱜ ᱦᱚᱸ ᱵᱟᱹᱱᱩᱜᱼᱟ, ᱛᱷᱤᱨ ᱠᱚᱜ ᱠᱟᱱᱟ ᱠᱚ ᱟᱨ ᱢᱟᱲᱟᱝ ᱨᱮᱠᱚ ᱛᱤᱸᱜᱩ ᱠᱚᱜ ᱠᱟᱱᱟ᱾ ᱯᱷᱟᱥᱟᱣ᱾ ᱵᱩᱨᱩ ᱦᱚᱲ, ᱵᱩᱨᱩ ᱦᱚᱲ᱾ ᱟᱢ ᱜᱮ ᱵᱩᱨᱩ ᱦᱚᱲ᱾ ᱱᱩᱭ ᱢᱤᱫᱴᱮᱡ᱾ ᱯᱩᱨᱟᱹ ᱠᱷᱟᱛᱟᱨᱱᱟᱠ ᱦᱮ? ᱵᱟᱪᱲᱟ ᱠᱚᱫᱚ ᱱᱩᱠᱩ ᱵᱟᱨᱭᱟ ᱯᱮᱭᱟ ᱛᱟᱵᱚᱱ ᱢᱮᱱᱟᱜ ᱠᱚᱣᱟ᱾ ᱟᱨ ᱟᱵᱚ ᱠᱚ ᱱᱟᱦᱟᱜ ᱵᱟᱨᱭᱟ ᱯᱮᱭᱟ, ᱯᱮ ᱦᱚᱲ ᱱᱟᱦᱟᱜ ᱞᱤᱰ ᱨᱮ ᱦᱮᱱᱟᱜ ᱞᱮᱭᱟ, ᱟᱨ ᱱᱮᱠᱥᱴ ᱱᱟᱦᱟᱜ ᱟᱨᱚ ᱚᱯᱳᱡᱤᱴ ᱨᱮ ᱠᱤᱪᱷᱩ ᱦᱮᱱᱟᱜ ᱠᱚᱣᱟ᱾ ᱛᱚ ᱩᱱᱠᱩ ᱠᱚᱣᱟᱜ ᱱᱟᱦᱟᱜ ᱟᱹᱣᱨᱤ ᱥᱮᱴᱮᱨᱚᱜᱼᱟ ᱴᱟᱭᱤᱢ᱾ ᱛᱚ ᱡᱟᱦᱟᱸᱭ ᱠᱚᱣᱟᱜ ᱱᱤᱛᱚᱜ ᱱᱟᱦᱟᱜ ᱞᱤᱰ ᱨᱮ ᱦᱮᱱᱟᱜ ᱞᱮᱭᱟ, ᱛᱚ ᱩᱱᱠᱩ ᱠᱚᱞᱮ ᱟᱞᱮ ᱱᱟᱦᱟᱜ ᱞᱮ ᱥᱩᱴᱟ ᱱᱤᱛᱚᱜ᱾ ᱟᱨ ᱪᱚᱞᱚ ᱥᱩᱴ ᱨᱮᱱᱟᱜ ᱵᱷᱤᱰᱤᱭᱳ ᱦᱚᱸ ᱧᱮᱞ ᱧᱚᱜ ᱯᱮ᱾ ᱧᱮᱞ ᱫᱟᱲᱮᱭᱟᱠᱚᱣᱟ ᱯᱮ ᱱᱩᱠᱩ ᱟᱞᱮ ᱨᱮᱱ ᱛᱟᱞᱮ ᱠᱮᱨᱮᱠᱴᱟᱨ ᱠᱚ᱾ ᱱᱩᱭ ᱛᱟᱞᱟ ᱱᱤᱭᱩ ᱞᱩᱠ, ᱢᱟᱱᱮ ᱱᱚᱣᱟ ᱫᱚ ᱥᱩᱴ ᱨᱮᱱᱟᱜ ᱞᱩᱠ ᱠᱟᱱᱟ ᱛᱟᱵᱚᱱ᱾ ᱟᱨ ᱡᱚᱛᱚ ᱦᱚᱲᱟᱜ ᱜᱮ ᱱᱚᱝᱠᱟ ᱱᱟᱦᱟᱜ, ᱮᱠᱪᱩᱭᱮᱞᱤ ᱱᱚᱣᱟ ᱫᱚ ᱱᱚᱝᱠᱟ ᱛᱟᱦᱮᱱᱟ᱾ ᱟᱨ ᱥᱩᱴ ᱟᱞᱮ, ᱢᱟᱱᱮ ᱴᱨᱟᱱᱥᱯᱷᱚᱨᱢᱚᱜ ᱠᱟᱱᱟᱞᱮ ᱡᱚᱝᱜᱚᱞ ᱨᱮ ᱦᱮᱡ ᱠᱟᱛᱮ ᱱᱟᱦᱟᱜ᱾ ᱢᱟᱱᱮ ᱟᱫ ᱮᱱᱟᱞᱮ ᱟᱨ ᱡᱚᱛᱚ ᱟᱫ ᱮᱱᱟ, ᱱᱤᱭᱩ ᱞᱩᱠ ᱢᱤᱫᱴᱮᱡ ᱦᱮᱡ ᱮᱱᱟ ᱱᱟᱦᱟᱜ᱾ ᱥᱴᱳᱨᱤ ᱠᱟᱹᱴᱤᱡ ᱨᱤᱵᱷᱮᱞ, ᱟᱯᱮ ᱦᱚᱸᱯᱮ ᱵᱟᱰᱟᱭ ᱜᱮᱭᱟ ᱛᱚ, ᱮᱱ ᱨᱮᱦᱚᱸ ᱟᱨ ᱡᱚᱛᱚ ᱦᱚᱲᱟᱜ ᱱᱟᱦᱟᱜ ᱚᱱᱠᱟ ᱜᱮ ᱦᱮᱱᱟᱜ ᱵᱚᱱᱟ᱾ ᱥᱩᱴ ᱞᱮ ᱥᱴᱟᱨᱴ ᱛᱟᱵᱚᱱ ᱱᱤᱛᱚᱜ ᱱᱟᱦᱟᱜ᱾ ᱛᱚ ᱟᱯᱮ ᱱᱟᱦᱟᱜ ᱥᱩᱴ ᱨᱮᱱᱟᱜ ᱠᱤᱪᱷᱩ ᱵᱷᱤᱰᱤᱭᱳ ᱱᱟᱦᱟᱜ ᱡᱟᱦᱟᱸ ᱯᱷᱟᱱᱤ ᱠᱞᱤᱯᱥ ᱠᱚ ᱛᱟᱦᱮᱸ ᱠᱚᱜᱼᱟ, ᱚᱱᱟ ᱠᱚ ᱱᱟᱦᱟᱜ ᱠᱤᱪᱷᱩᱧ ᱮᱰ ᱧᱚᱜ ᱠᱟᱜᱼᱟ᱾ ᱛᱚ ᱟᱯᱮ ᱧᱮᱞ ᱯᱮ ᱟᱨ ᱮᱱᱡᱚᱭ ᱯᱮ᱾ ᱵᱷᱤᱰᱤᱭᱳ ᱠᱚᱦᱚᱸ ᱠᱟᱹᱴᱤᱡ ᱠᱩᱥᱤ ᱧᱚᱜᱟᱜ ᱯᱮ, ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱡᱚᱛᱚᱣᱟᱜ ᱯᱩᱨᱟᱹ ᱫᱷᱟᱲᱟ ᱫᱷᱟᱲ ᱫᱷᱟᱲᱟ ᱫᱷᱟᱲ ᱠᱚᱨᱟᱣ ᱯᱮ ᱛᱟᱵᱚᱱ, ᱦᱮᱸ᱾ ᱛᱚ ᱫᱮᱞᱟ ᱥᱩᱴ ᱜᱮ ᱵᱚᱱ ᱧᱮᱞᱟ ᱱᱤᱛᱚᱜ᱾ ᱱᱩᱠᱩᱣᱟᱜ ᱦᱟᱸᱰᱮ ᱰᱤᱡᱟᱭᱤᱱ ᱪᱟᱹᱞᱩ ᱟᱠᱟᱱᱟ᱾ ᱟᱨ ᱚᱱᱟ ᱯᱚᱨ ᱱᱟᱦᱟᱜ ᱦᱩᱭᱩᱜᱼᱟ᱾ ᱥᱳ ᱯᱷᱟᱭᱱᱟᱞᱤ ᱛᱟᱵᱚᱱ ᱪᱟᱵᱟᱭᱮᱱᱟ ᱵᱷᱤᱰᱤᱭᱳ ᱛᱮᱦᱮᱧ ᱥᱩᱴ ᱱᱟᱦᱟᱜ, ᱢᱟᱱᱮ ᱦᱟᱯ ᱴᱟᱭᱤᱢ ᱟᱠᱟᱱᱟᱞᱮ᱾ ᱱᱤᱛᱚᱜ ᱫᱟᱠᱟ ᱡᱚᱢ ᱥᱮᱫ ᱥᱮᱱ ᱦᱩᱭᱩᱜᱼᱟ ᱟᱨ ᱡᱚᱛᱚᱣᱟᱜ ᱠᱚᱥᱴᱤᱭᱩᱢ ᱠᱚ ᱱᱟᱦᱟᱜ ᱚᱪᱚᱜ ᱵᱟᱲᱟ ᱦᱩᱭᱮᱱᱟ᱾ ᱟᱨ ᱡᱟᱦᱟᱸ ᱵᱟᱪᱪᱟ ᱯᱟᱹᱴᱤ ᱠᱚᱠᱚ ᱛᱟᱦᱮᱸᱭᱟ ᱩᱱᱠᱩ ᱫᱚ ᱱᱟᱦᱟᱜ ᱞᱮ ᱵᱷᱮᱡᱟ ᱠᱟᱫ ᱠᱚᱣᱟ ᱢᱟᱲᱟᱝ ᱨᱮ, ᱟᱨ ᱩᱱᱠᱩᱣᱟᱜ ᱥᱩᱴ ᱦᱚᱸ ᱪᱟᱵᱟᱭᱮᱱᱟ᱾ ᱟᱨ ᱞᱟᱥᱴ ᱱᱟᱦᱟᱜ ᱯᱷᱟᱭᱱᱟᱞ ᱰᱮ ᱛᱟᱠᱚ ᱛᱟᱦᱮᱸ ᱠᱚᱜᱼᱟ, ᱛᱮᱦᱮᱧ ᱫᱷᱟᱹᱨᱤᱡ ᱫᱚ ᱪᱟᱵᱟᱭᱮᱱᱟ ᱛᱟᱠᱚ ᱟᱠᱚᱣᱟᱜ᱾ ᱟᱨ ᱯᱷᱟᱭᱱᱟᱞ ᱨᱮ ᱱᱟᱦᱟᱜ ᱡᱟᱦᱟᱸ ᱛᱤᱱᱟᱹᱜ ᱥᱩᱴ ᱛᱟᱦᱮᱱᱟ ᱤᱱᱟᱹ ᱱᱟᱦᱟᱜ ᱦᱮᱱᱟᱜᱼᱟ᱾ ᱟᱨ ᱱᱤᱛᱚᱜ ᱠᱚᱥᱴᱤᱭᱩᱢ ᱠᱚᱫᱚ ᱱᱚᱜᱼᱚᱭ ᱱᱚᱝᱠᱟ ᱚᱪᱚᱜ ᱵᱟᱲᱟ ᱠᱟᱫᱟ ᱞᱮ᱾ ᱟᱹᱰᱤ ᱰᱮᱧᱡᱟᱨ ᱠᱚᱥᱴᱤᱭᱩᱢ ᱠᱟᱱᱟ, ᱢᱟᱱᱮ ᱠᱤᱪᱷᱩ ᱰᱤᱯᱷᱟᱨᱮᱱᱴ ᱞᱮ ᱴᱨᱟᱭ ᱟᱠᱟᱫᱼᱟ ᱱᱟᱦᱟᱜ ᱟᱵᱚ ᱥᱟᱱᱛᱟᱲ ᱤᱱᱰᱟᱥᱴᱨᱤ ᱥᱮᱫ ᱠᱷᱚᱱᱟᱜ᱾ ᱛᱚ ᱟᱯᱮ ᱱᱟᱦᱟᱜ ᱵᱷᱤᱰᱤᱭᱳ ᱯᱚᱥᱚᱸᱫᱚᱜᱼᱟ ᱪᱮ ᱵᱟᱝ ᱚᱱᱟ ᱢᱟ ᱵᱟᱭ ᱢᱮᱴᱟᱨᱟ ᱱᱤᱛᱚᱜ ᱨᱮᱢᱟ, ᱵᱟᱴ ᱴᱨᱟᱭ ᱢᱟ ᱛᱟᱜᱽᱲᱟ ᱞᱮ ᱴᱨᱟᱭ ᱟᱠᱟᱫᱼᱟ᱾ ᱟᱨ ᱡᱚᱛᱚ ᱦᱚᱲ ᱱᱤᱛᱚᱜ ᱱᱟᱦᱟᱜ ᱠᱚ ᱨᱮᱰᱤᱭᱮᱱᱟ ᱛᱟᱞᱮ, ᱡᱚᱛᱚ ᱯᱮ ᱴᱷᱤᱠᱟᱹ ᱧᱚᱜ ᱟᱠᱟᱫ ᱠᱚᱜᱮᱭᱟ, ᱢᱟᱲᱟᱝ ᱠᱞᱤᱯᱥ ᱠᱚᱨᱮ ᱯᱮ ᱧᱮᱞ ᱵᱟᱲᱟ ᱟᱠᱟᱫ ᱠᱚᱣᱟ᱾ ᱦᱮᱞᱳ᱾ ᱜᱩᱰ ᱡᱚᱵ᱾ ᱠᱮᱢᱮᱨᱟᱢᱮᱱ ᱵᱟᱨᱭᱟ ᱦᱮᱱᱟᱜ ᱠᱤᱱᱟ, ᱵᱮᱥ ᱠᱤᱱ ᱢᱮᱦᱱᱚᱛ ᱟᱠᱟᱫ ᱛᱟᱞᱮ, ᱠᱮᱢᱮᱨᱟ ᱵᱟᱝᱠᱷᱟᱱ ᱚᱠᱟᱨᱮ ᱟᱨ᱾ ᱛᱚ ᱫᱮᱞᱟ ᱵᱚᱱ ᱢᱟᱲᱟᱝ ᱥᱮᱫ ᱚᱱᱛᱮ ᱵᱚᱱ ᱪᱟᱞᱟᱜᱼᱟ ᱚᱲᱟᱜ ᱥᱮᱫ ᱜᱮ, ᱟᱨ ᱫᱟᱠᱟ ᱠᱚ ᱡᱚᱢ ᱵᱟᱲᱟ ᱠᱟᱛᱮ ᱱᱮᱠᱥᱴ ᱴᱟᱭᱤᱢ ᱟᱨᱦᱚᱸ ᱟᱫᱷᱟ ᱜᱷᱚᱱᱴᱟ ᱯᱚᱨᱮ ᱟᱨᱦᱚᱸ ᱞᱮ ᱨᱩᱣᱟᱹᱲᱟ, ᱟᱨ ᱵᱷᱤᱰᱤᱭᱳ ᱠᱚ ᱱᱟᱦᱟᱜ ᱞᱮ ᱥᱩᱴ ᱵᱟᱲᱟ ᱧᱚᱜᱟ ᱟᱨᱦᱚᱸ᱾ 2-3 ᱜᱷᱚᱱᱴᱟ ᱥᱩᱴ ᱠᱟᱛᱮ, ᱢᱟᱱᱮ ᱟᱞᱮᱭᱟᱜ ᱴᱨᱟᱭ ᱦᱮᱱᱟᱜᱼᱟ ᱪᱮ ᱢᱮᱠᱥᱤᱢᱟᱢ ᱢᱟᱱᱮ ᱠᱚᱢ ᱴᱟᱭᱤᱢ ᱨᱮ ᱱᱟᱦᱟᱜ ᱥᱩᱴ ᱪᱟᱵᱟᱜ ᱨᱮᱱᱟᱜ ᱦᱮᱱᱟᱜᱼᱟ, ᱟᱨ ᱛᱟᱨᱯᱚᱨᱮ ᱮᱰᱤᱴᱤᱝ ᱠᱚᱨᱮ ᱴᱟᱭᱤᱢ ᱱᱟᱦᱟᱜ ᱞᱟᱜᱟᱣ ᱧᱚᱜᱚᱜᱼᱟ, ᱚᱱᱟ ᱦᱤᱥᱟᱹᱵ ᱛᱮ᱾ ᱛᱚ ᱪᱮᱫ ᱮᱢ ᱞᱟᱹᱭᱮᱫᱼᱟ ᱯᱩᱥᱯᱟᱨᱟᱡᱽ, ᱞᱟᱹᱭ ᱧᱚᱜ ᱢᱮ᱾ ᱟᱨ ᱟᱥᱟᱭᱮᱫ ᱟᱹᱧ ᱟᱯᱮ ᱠᱚ ᱞᱟᱭᱤᱠ ᱟᱯᱮ, ᱥᱮᱭᱟᱨ ᱟᱯᱮ, ᱠᱚᱢᱮᱱᱴ ᱟᱯᱮ᱾ ᱟᱨ ᱤᱧ ᱥᱮᱫ ᱠᱷᱚᱱ ᱫᱚ ᱤᱱᱟᱹᱜ ᱜᱮ᱾ ᱤᱱᱟᱹᱜ ᱜᱮ᱾ ᱠᱮᱢᱮᱨᱟᱢᱮᱱ ᱥᱮᱫ ᱠᱷᱚᱱᱟᱜ? ᱟᱨ ᱤᱧ ᱥᱮᱫ ᱴᱷᱤᱠ ᱜᱮᱭᱟ, ᱥᱟᱯᱳᱨᱴ ᱜᱮᱭᱟ ᱧᱚᱜ ᱯᱮ ᱠᱟᱹᱴᱤᱡ᱾ ᱵᱟᱥ ᱵᱷᱤᱰᱤᱭᱳ ᱨᱮ ᱵᱮᱥ ᱫᱷᱟᱨᱟ ᱵᱷᱤᱭᱩᱡᱽ ᱦᱤᱡᱩᱜ ᱢᱟ ᱟᱨ ᱞᱟᱭᱤᱠ᱾ ᱦᱳᱭ᱾ ᱠᱚᱢᱮᱱᱴ ᱯᱮ ᱵᱮᱥ ᱫᱷᱟᱨᱟ᱾ ᱯᱩᱨᱟᱹ ᱦᱮᱵᱤ ᱦᱮᱵᱤ ᱠᱚᱢᱮᱱᱴ ᱯᱮ ᱛᱟᱵᱚᱱ᱾ ᱟᱨ ᱚᱱᱟ ᱠᱚᱢᱮᱱᱴ ᱤᱭᱟᱹ ᱧᱮᱞ ᱠᱟᱛᱮ ᱢᱟᱱᱮ ᱟᱨᱦᱚᱸ ᱮᱠᱥᱟᱭᱴᱮᱰ ᱟᱨᱦᱚᱸ ᱞᱮ ᱵᱮᱱᱟᱣ ᱢᱟ᱾ ᱟᱨ ᱴᱷᱤᱠ ᱜᱮᱭᱟ, ᱚᱱᱟ ᱫᱚ ᱢᱤᱥᱴᱮᱠ ᱛᱟᱦᱮᱱ ᱜᱮᱭᱟ ᱛᱟᱵᱚᱱ, ᱵᱟᱠᱷᱟᱱ ᱢᱚᱡᱟ ᱵᱟᱭ ᱵᱩᱡᱷᱟᱹᱜᱼᱟ᱾ ᱭᱮᱥ᱾ ᱪᱮᱫ ᱮᱢ ᱞᱟᱹᱭᱟ ᱵᱤᱨ ᱦᱚᱲ? ᱪᱮᱫ ᱮᱢ ᱥᱟᱵ ᱠᱮᱜᱼᱟ? ᱱᱚᱣᱟ ᱠᱮᱢᱮᱨᱟ ᱥᱴᱮᱱᱰ᱾ Camera stand? ᱩᱠᱩᱨᱤᱡ ᱛᱟᱢ ᱠᱮᱢᱮᱨᱟ? ᱠᱮᱢᱮᱨᱟ ᱫᱚ ᱵᱟᱹᱪᱩᱜ ᱟᱱᱟ, ᱥᱴᱮᱱᱰ ᱢᱮᱱᱟᱜᱼᱟ᱾ ᱥᱴᱮᱱᱰ ᱩᱠᱩᱨᱤᱡ ᱛᱟᱢ? ᱥᱴᱮᱱᱰ ᱱᱚᱰᱮ ᱢᱮᱱᱟᱜᱼᱟ ᱵᱷᱤᱛᱨᱤ ᱨᱮ᱾ ᱫᱮᱠᱷᱟᱣᱟᱹᱧ ᱢᱮᱥᱮ᱾ ᱵᱷᱤᱛᱨᱤ ᱨᱮ ᱚᱪᱚᱜ ᱵᱟᱭ ᱜᱟᱱᱚᱜᱼᱟ᱾ ᱪᱮᱫ ᱞᱮᱠᱟ ᱨᱮ? ᱚᱪᱚᱜ ᱱᱚᱰᱮ ᱯᱮᱠᱤᱝ ᱟᱠᱟᱱᱟ ᱱᱚᱰᱮ᱾ ᱟᱪᱪᱷᱟ᱾ ᱥᱤᱞ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱫᱮᱞᱟ ᱩᱴᱷᱟᱹᱣ ᱦᱩᱭᱩᱜᱼᱟ᱾ ᱛᱚ ᱯᱷᱟᱭᱱᱟᱞᱤ ᱚᱰᱚᱠ ᱦᱩᱭᱱᱟ ᱛᱟᱵᱚᱱ, ᱢᱟᱱᱮ ᱚᱰᱚᱠ ᱦᱩᱭᱩᱜ ᱠᱟᱱᱟ᱾ ᱟᱨ ᱟᱞᱮᱨᱮᱱ ᱡᱚᱛᱚ ᱴᱤᱢ ᱦᱚᱸᱠᱚ ᱨᱮᱰᱤᱭᱮᱱᱟ᱾ ᱮᱠᱪᱩᱭᱮᱞᱤ ᱟᱞᱮᱭᱟᱜ ᱜᱟᱹᱰᱤ ᱠᱚ ᱱᱟᱦᱟᱜ ᱠᱚ ᱟᱹᱜᱩ ᱠᱮᱫᱼᱟ ᱯᱟᱞᱮ, ᱚᱱᱛᱮ ᱥᱟᱭᱤᱰ ᱥᱮᱫ ᱨᱮᱠᱚ ᱫᱚᱦᱚ ᱦᱚᱴᱚ ᱟᱠᱟᱫ ᱵᱟᱪᱪᱟ ᱯᱟᱹᱴᱤ᱾ ᱩᱴᱷᱟᱹᱣ ᱟᱞᱮ ᱟᱨᱦᱚᱸ ᱞᱮ ᱨᱩᱣᱟᱹᱲᱟ, ᱟᱨᱦᱚᱸ ᱵᱚᱱ ᱥᱩᱴᱟ᱾ ᱦᱳᱭ, ᱱᱤᱛᱚᱜ ᱞᱮ ᱥᱮᱱᱚᱜ ᱠᱟᱱᱟ᱾ ᱞᱟᱧᱪ ᱴᱟᱭᱤᱢ ᱛᱟᱞᱮ ᱦᱩᱭᱱᱟ᱾ ᱵᱩᱰᱷᱤ ᱟᱭᱳ ᱢᱤᱫᱴᱮᱱ ᱦᱮᱱᱟᱭᱟ, ᱟᱫᱚ ᱟᱯᱮ ᱴᱷᱤᱠᱟᱹ ᱟᱠᱟᱫᱮᱭᱟ? ᱞᱟᱡᱟᱜ ᱠᱟᱱᱟ᱾ ᱞᱟᱡᱟᱣ ᱵᱩᱡᱷᱟᱹᱣ ᱠᱮᱜᱼᱟ ᱵᱩᱰᱷᱤ ᱟᱭᱳ᱾ ᱢᱟᱱᱮ ᱚᱞ ᱤᱱ ᱚᱣᱟᱱ ᱠᱟᱱᱟ ᱩᱱᱤ ᱫᱚ ᱱᱚᱝᱠᱟ᱾ ᱵᱩᱰᱷᱤ ᱟᱭᱳ ᱟᱨ ᱦᱟᱲᱟᱢ ᱵᱟ ᱫᱚ? ᱫᱟᱠᱟ ᱡᱚᱢ᱾ ᱫᱟᱠᱟ ᱡᱚᱢ ᱥᱮᱱ ᱟᱠᱟᱱᱟ᱾ ᱡᱤᱨᱟᱹᱣ ᱦᱟᱛᱟᱲ᱾ ᱴᱷᱤᱠ ᱜᱮᱭᱟ, ᱛᱚ ᱟᱵᱚᱣᱟᱜ ᱜᱟᱹᱰᱤ ᱦᱮᱡ ᱮᱱᱟ ᱱᱚᱰᱮ, ᱟᱨ ᱫᱮᱞᱟ ᱵᱚᱱ ᱢᱟᱲᱟᱝ ᱥᱮᱫ ᱫᱟᱠᱟ ᱡᱚᱢ ᱵᱟᱲᱟ ᱟᱹᱜᱩ ᱠᱟᱛᱮ ᱟᱨ ᱫᱚᱦᱲᱟ ᱱᱟᱦᱟᱜ ᱥᱴᱟᱨᱴ ᱦᱩᱭᱩᱜᱼᱟ᱾ ᱛᱚ ᱤᱱᱟᱹᱜ ᱫᱷᱟᱨᱟ ᱜᱮ ᱱᱤᱭᱟᱹ ᱠᱞᱤᱯᱥ ᱨᱮᱫᱚ, ᱱᱮᱠᱥᱴ ᱟᱨᱦᱚᱸ ᱵᱚᱱ ᱧᱮᱞᱟ ᱱᱟᱦᱟᱜ ᱚᱠᱟ ᱞᱮᱠᱟ ᱪᱮᱫ ᱞᱮ ᱪᱮᱠᱟᱭᱮᱫᱼᱟ᱾ ᱟᱨ ᱠᱤᱪᱷᱩ ᱜᱟᱱ ᱵᱷᱤᱰᱤᱭᱳ ᱠᱞᱤᱯ ᱤᱧ ᱟᱲᱟᱜ ᱠᱟᱜᱼᱟ, ᱚᱱᱟ ᱧᱮᱞ ᱠᱟᱛᱮ ᱟᱯᱮ ᱪᱮᱫ ᱞᱮᱠᱟ ᱵᱩᱡᱷᱟᱹᱣ ᱠᱮᱜᱼᱟ, ᱛᱚ ᱠᱚᱢᱮᱱᱴ ᱠᱟᱛᱮ ᱞᱟᱹᱭ ᱧᱚᱜ ᱯᱮ᱾ ᱟᱨ ᱚᱱᱟ ᱯᱷᱩᱞ ᱵᱷᱤᱰᱤᱭᱳ ᱨᱮ ᱱᱟᱦᱟᱜ ᱥᱟᱯᱳᱨᱴ ᱮᱢᱚᱜ ᱯᱮ ᱵᱮᱥ ᱫᱷᱟᱨᱟ᱾ ᱤᱱᱟᱹᱜ ᱜᱮ᱾ ᱪᱚᱞᱚ ᱵᱚᱱ᱾ ᱚᱱᱟ ᱛᱟᱵᱚᱱ ᱨᱩᱣᱟᱹᱲ ᱦᱩᱭᱱᱟ ᱫᱟᱠᱟ ᱡᱚᱢ ᱠᱟᱛᱮ᱾ ᱟᱨ ᱱᱤᱛᱚᱜ ᱫᱚ ᱱᱮᱠᱥᱴ ᱴᱟᱭᱤᱢ, ᱱᱮᱠᱥᱴ ᱨᱟᱣᱩᱱᱰ ᱱᱟᱦᱟᱜ ᱥᱴᱟᱨᱴ ᱦᱩᱭᱩᱜ ᱠᱟᱱᱟ ᱵᱷᱤᱰᱤᱭᱳ ᱥᱩᱴ ᱞᱟᱹᱜᱤᱫ᱾ ᱟᱨ ᱟᱞᱮ ᱞᱮ ᱪᱟᱞᱟᱜ ᱠᱟᱱᱟ ᱚᱱᱟ ᱞᱳᱠᱮᱥᱚᱱ ᱨᱮᱜᱮ, ᱟᱨ ᱚᱸᱰᱮ ᱠᱷᱚᱱᱟᱜ ᱡᱟᱦᱟᱸ ᱵᱟᱹᱠᱤ ᱞᱮᱱᱟ ᱚᱸᱰᱮ ᱠᱷᱚᱱᱟᱜ ᱜᱮ ᱱᱟᱦᱟᱜ ᱥᱴᱟᱨᱴ ᱦᱩᱭᱩᱜᱼᱟ᱾ ᱴᱷᱤᱠ ᱜᱮᱭᱟ, ᱫᱮᱞᱟ ᱟᱨᱦᱚᱸ ᱱᱟᱦᱟᱜ ᱡᱟᱦᱟᱸ ᱞᱮᱠᱟ ᱢᱟᱲᱟᱝ ᱪᱟᱹᱞᱩᱜ ᱠᱟᱱ ᱛᱟᱦᱮᱸᱫ ᱚᱱᱠᱟ ᱜᱮ ᱱᱤᱛᱚᱜ ᱦᱚᱸ ᱵᱷᱤᱰᱤᱭᱳ ᱱᱟᱦᱟᱜ ᱵᱮᱱᱟᱣ ᱦᱩᱭᱩᱜᱼᱟ᱾ ᱟᱨ ᱟᱯᱮ ᱦᱚᱸ ᱮᱱᱡᱚᱭ ᱯᱮ ᱛᱟᱵᱚᱱ᱾ ᱵᱟᱥ, ᱱᱚᱣᱟ ᱢᱟᱱᱮ ᱡᱟᱭᱜᱟ ᱠᱚ ᱯᱩᱨᱟᱹ ᱥᱚᱡᱷᱮ ᱩᱛᱟᱹᱨ ᱮᱱᱟ ᱛᱟᱞᱮ᱾ ᱡᱟᱦᱟᱸ ᱞᱮᱠᱟ ᱚᱵᱚᱥᱛᱟ ᱢᱟᱲᱟᱝ ᱛᱟᱦᱮᱸᱭᱟ, ᱱᱤᱛᱚᱜ ᱯᱩᱨᱟᱹ ᱯᱞᱮᱱ ᱱᱚᱣᱟ ᱠᱚᱨᱮᱱᱟᱜ᱾ ᱛᱚ ᱴᱷᱤᱠ ᱜᱮᱭᱟ, ᱢᱟ ᱱᱟᱦᱟᱜ ᱛᱚᱵᱮ ᱟᱨᱦᱚᱸ ᱱᱚᱝᱠᱟ ᱜᱮ ᱛᱟᱵᱚᱱ ᱪᱟᱹᱞᱩᱭᱟᱵᱚᱱ ᱟᱨ ᱧᱟᱯᱟᱢ ᱟᱵᱚᱱ ᱟᱨ ᱠᱤᱪᱷᱩ ᱜᱷᱟᱹᱲᱤᱡ ᱯᱚᱨᱮ᱾ ᱟᱨ ᱢᱤᱫᱴᱮᱡ ᱵᱟᱭ ᱦᱮᱡ ᱟᱠᱟᱱᱟ, ᱟᱨ ᱢᱤᱫᱴᱮᱡ ᱠᱮᱨᱮᱠᱴᱟᱨ ᱡᱟᱦᱟᱸᱭ ᱤᱫᱤ ᱟᱠᱟᱫᱼᱟ, ᱛᱚ ᱩᱱᱤ ᱱᱟᱦᱟᱜ ᱟᱹᱣᱨᱤ ᱦᱤᱡᱩᱜᱼᱟᱭ᱾ ᱛᱚ ᱩᱱᱤ ᱦᱮᱡ ᱞᱮᱱᱠᱷᱟᱱ ᱩᱱᱤᱭᱟᱜ ᱱᱟᱦᱟᱜ ᱵᱷᱤᱰᱤᱭᱳ ᱥᱩᱴ ᱦᱩᱭᱩᱜᱼᱟ᱾ ᱟᱨ ᱢᱤᱫᱴᱮᱱ ᱚᱸᱰᱮ ᱟᱞᱮᱭᱟᱜ ᱜᱮ ᱢᱤᱫᱴᱮᱡ ᱟᱫᱷᱟ ᱞᱮᱱᱟ ᱛᱟᱦᱮᱸᱫ, ᱛᱚ ᱚᱱᱟ ᱦᱚᱸ ᱠᱚᱢᱯᱞᱤᱴ ᱠᱟᱛᱮ ᱟᱨ ᱛᱟᱨᱯᱚᱨᱮ ᱦᱟᱹᱱᱤᱭᱟᱜ ᱱᱟᱦᱟᱜ ᱥᱴᱟᱨᱴ ᱦᱩᱭᱩᱜᱼᱟ᱾ ᱛᱚ ᱫᱮᱞᱟ ᱵᱚᱱ ᱧᱮᱞᱟᱵᱚᱱ ᱚᱱᱟ ᱦᱚᱸ ᱯᱚᱨᱮᱛᱮ ᱱᱟᱦᱟᱜ᱾